ছবি দেখছেন, পুরো কাচের মতো ছবি, ছবি বুঝতে পারছেন তো? ᱛᱚ ᱡᱚᱦᱟᱨ ᱜᱮ ᱥᱟᱱᱟᱢ ᱠᱚ, ᱵᱤᱥᱱᱩ ᱥᱚᱨᱚᱥᱚᱛᱤ ᱵᱞᱚᱜ ᱨᱮ ᱟᱯᱮ ᱠᱚ ᱥᱟᱹᱜᱩᱱ ᱫᱟᱨᱟᱢ ᱛᱟᱦᱮᱱ ᱠᱟᱱᱟ᱾ ᱟᱨ ᱦᱚᱸᱜᱼᱚᱭ ᱯᱮ ᱧᱮᱞ ᱧᱟᱢ ᱮᱫᱟ, ᱱᱤᱭᱟᱹ ᱫᱚ ᱠᱟᱱᱟ ᱦᱚᱯᱚᱱ ᱟᱨ ᱱᱤᱭᱟᱹ ᱫᱚ ᱠᱟᱱᱟ ᱥᱟᱹᱨᱤ᱾ ᱟᱨ ᱱᱩᱭ ᱢᱟᱱᱮ ᱤᱧ ᱫᱟᱫᱟ ᱨᱮᱱ ᱠᱩᱲᱤ ᱜᱤᱫᱽᱨᱟᱹ ᱜᱮ ᱱᱚᱣᱟ ᱠᱚᱫᱚᱭ ᱦᱟᱛᱟᱣ ᱠᱟᱫᱟ, ᱧᱮᱞ ᱫᱟᱲᱮᱭᱟᱜᱼᱟ ᱯᱮ᱾ ᱛᱚ ᱱᱤᱭᱟᱹ ᱠᱚᱫᱚ ᱢᱤᱫᱴᱮᱡ ᱥᱟᱹᱨᱤ ᱨᱮ ᱯᱨᱟᱭᱤᱡᱽ ᱛᱟᱦᱮᱱ ᱠᱟᱱᱟ᱾ ᱛᱚ ᱜᱟᱭᱤᱥ, ᱱᱚᱜᱼᱚᱭ ᱯᱮ ᱧᱮᱞ ᱫᱟᱲᱮᱭᱟᱜ ᱠᱟᱱᱟ, ᱤᱱᱟᱹ ᱠᱟᱱᱟ ᱠᱩᱯᱚᱱ ᱟᱨ ᱱᱤᱭᱟᱹ ᱨᱮᱜᱮ ᱢᱟᱱᱮ ᱯᱨᱟᱭᱤᱡᱽ ᱫᱚ ᱧᱟᱢᱚᱜ ᱠᱟᱱᱟ᱾ ᱛᱚ ᱫᱮᱞᱟ ᱵᱚᱱ ᱧᱮᱞᱟ ᱪᱮᱫ ᱠᱚ ᱯᱨᱟᱭᱤᱡᱽ ᱧᱟᱢᱚᱜ ᱠᱟᱱᱟ᱾ ᱤᱧ ᱥᱟᱶ ᱨᱮ ᱛᱟᱦᱮᱱ ᱯᱮ ᱱᱤᱭᱟᱹ ᱵᱞᱚᱜ ᱨᱮ ᱞᱟᱜᱟᱣ᱾ ᱚᱱᱟ ᱢᱮᱱᱟᱜᱼᱟ, ᱚᱱᱟ ᱢᱮᱱᱟᱜᱼᱟ, ᱤᱥᱛᱨᱤᱭᱟᱜ ᱢᱮᱱᱟᱜᱼᱟ, ᱯᱩᱱᱭᱟ᱾ ᱦᱟᱱᱮ ᱪᱷᱟᱯᱟ ᱱᱟ, ᱦᱟᱱᱮ ᱪᱷᱟᱯᱟ᱾ ᱥᱚᱵ ᱢᱟᱨ ᱴᱮᱱᱥᱚᱱ ᱵᱟᱝ᱾ ছবি দেখছেন, পুরো কাচের মতো ছবি, ছবি বুঝতে পারছেন তো? টাইম দে, টাইম দে, ᱡᱟᱦᱟᱸ ᱛᱤᱥ ᱨᱮ ᱧᱮᱞ ᱠᱮᱫᱟ ᱪᱮᱫ ᱠᱚ ᱥᱮ ᱵᱟᱛᱨᱟ᱾ ᱴᱷᱤᱠ ᱟᱪᱷᱮ᱾ ᱟᱞᱮ ᱯᱮ ᱧᱮᱞ ᱠᱮᱫᱟ ᱪᱮᱫᱠᱟ ᱵᱷᱤᱰᱤᱭᱳ ᱪᱟᱞᱟᱜ ᱠᱟᱱᱟ ᱴᱤᱵᱷᱤ ᱨᱮ, ᱟᱨ ᱢᱮᱞᱟ ᱦᱚᱸ ᱱᱚᱝᱠᱟ ᱞᱮ ᱡᱟᱣᱨᱟ ᱵᱟᱲᱟᱣ ᱠᱟᱱᱟ᱾ ᱟᱨ ᱯᱨᱚᱪᱩᱨ ᱜᱚᱨᱚᱢ ᱠᱟᱱᱟ, ᱛᱚ ᱟᱝᱨᱚᱵ ᱠᱚᱫᱚ ᱵᱟᱹᱧ ᱦᱚᱨᱚᱜ ᱠᱟᱫᱟ ᱛᱮᱦᱮᱧ ᱫᱚ, ᱧᱮᱞ ᱫᱟᱲᱮᱭᱟᱹᱧ ᱠᱟᱱᱟ ᱯᱮ ᱤᱧ ᱦᱚᱸ᱾ ᱟᱨ ᱦᱟᱱᱮ ᱚᱸᱰᱮ ᱵᱟᱹᱦᱩ ᱛᱟᱭᱱᱚᱢ ᱨᱮ ᱢᱮᱱᱟᱭᱟ, ᱟᱨ ᱯᱮ ᱧᱮᱞ ᱠᱮᱫᱟ ᱴᱤᱵᱷᱤ ᱪᱮᱫ ᱞᱮᱠᱟ ᱪᱟᱞᱟᱜ ᱠᱟᱱᱟ᱾ ᱛᱚ ᱯᱨᱟᱭᱤᱡᱽ ᱞᱮ ᱧᱟᱢ ᱠᱟᱫᱟ ᱠᱚ ᱴᱤᱵᱷᱤ, ᱛᱟᱨᱯᱚᱨᱮ ᱜᱮᱥ ᱪᱩᱞᱦᱟᱹ ᱠᱚ᱾ ᱛᱚ ᱩᱫᱩᱜ ᱯᱮᱭᱟᱹᱧ ᱞᱟᱥᱴ ᱨᱮ᱾ ᱛᱚ ᱧᱮᱞ ᱛᱮᱜᱮ ᱛᱟᱦᱮᱱ ᱯᱮ ᱱᱤᱭᱟᱹ ᱵᱞᱚᱜ ᱨᱮ᱾ ᱯᱟᱭᱥᱟ ᱦᱚᱸ ᱞᱟᱛᱟᱨ ᱨᱮ᱾ ᱪᱮᱛᱟᱱ ᱨᱮ, ᱪᱮᱛᱟᱱ ᱨᱮ ᱱᱟ᱾ আমি না, যদি ফাঁকা চলে যায় তবে। আর প্রাইজ লাগলে প্রাইজ পাবে, তখন পয়সাটা পাবে না। কথা বুঝতে পারছো? এই চারটে টিকিটের ভেতরে এবার ঘষো। হ্যাঁ, ঘোষ, একটা করে, ভালো করে ঘোষ। ঠাকুরের নাম নিয়ে ঘষো। আর কয়েনটা দিই। করিস না ফের। ᱯᱩᱨᱟᱹᱣ ᱱᱟ, ᱯᱟᱭᱥᱟ ᱯᱩᱨᱟᱹᱣ ᱱᱟ? ᱵᱟᱝ᱾ ᱪᱮᱫ ᱵᱟᱝ, ᱩᱱᱤ ᱫᱚ ᱜᱩᱞᱞᱟ ᱜᱩᱞᱞᱟ᱾ ᱵᱟᱝ ᱜᱮ ᱦᱩᱭᱩᱜ ᱠᱟᱱᱟ᱾ ᱜᱩᱞᱞᱟ ᱜᱩᱞᱞᱟ ᱪᱩᱲᱤᱢ ᱧᱟᱢᱟ ᱛᱟᱦᱞᱮ? ᱦᱮᱸ, ᱪᱩᱲᱤ᱾ ᱚᱠᱟ ᱢᱤᱫᱴᱤᱡ ᱡᱤᱱᱤᱥ? ᱞᱩᱛᱩᱨ ᱛᱮᱵᱚᱱ ᱟᱸᱡᱚᱢᱟ, ᱞᱩᱛᱩᱨ ᱛᱮ᱾ ᱯᱷᱮᱠᱥ ᱠᱤ? ᱡᱚᱛᱚ ᱜᱮ ᱚᱱᱠᱟ ᱢᱟ ᱧᱮᱞ ᱠᱟᱱ ᱛᱟᱠᱚᱣᱟ᱾ ᱦᱚᱲ ᱧᱮᱞ ᱠᱚ ᱵᱟᱡᱟᱨ ᱞᱟᱜᱟᱣ ᱠᱟᱱᱟ ᱟᱞᱮ ᱟᱹᱛᱩ ᱨᱮ ᱱᱚᱝᱠᱟ᱾ ᱧᱮᱞ ᱫᱩᱲᱩᱵ ᱠᱟᱱᱟ ᱯᱮ ᱧᱮᱧᱮᱞ ᱦᱚᱲ, ᱢᱮᱞᱟ ᱵᱟᱡᱟᱨ᱾ ᱚ, ᱯᱨᱟᱭᱤᱡᱽ ᱟᱹᱜᱩᱭ ᱯᱮ ᱩᱥᱟᱹᱨᱟ, ᱚᱸᱰᱮ ᱯᱨᱟᱭᱤᱡᱽ ᱤᱧ ᱵᱷᱤᱰᱤᱭᱳᱭᱟ᱾ ᱫᱮᱞᱟ, 100 ᱴᱟᱠᱟ᱾ ᱮᱢ ᱱᱟ 100 ᱴᱟᱠᱟ᱾ ᱫᱮᱞᱟ, ᱦᱟᱸᱰᱮ ᱵᱚᱱ ᱞᱟᱲᱟᱭᱟ᱾ ᱟᱨ ᱵᱷᱤᱲ ᱯᱮ ᱧᱮᱞ ᱫᱟᱲᱮᱭᱟᱜ ᱠᱟᱱᱟ, ᱜᱟᱭᱤᱥ, ᱮᱠᱫᱚᱢ ᱯᱩᱨᱟᱹ ᱵᱷᱤᱲ᱾ ᱱᱤᱭᱟᱹ ᱠᱚ ᱡᱚᱛᱚ ᱯᱨᱟᱭᱤᱡᱽ ᱧᱟᱢ ᱠᱟᱱᱟ᱾ ᱧᱮᱞ ᱫᱟᱲᱮᱭᱟᱜ ᱠᱟᱱᱟ ᱯᱮ᱾ ᱦᱳᱭ, ᱯᱮ ᱧᱮᱞ ᱧᱟᱢ ᱮᱫᱟ, ᱱᱤᱭᱟᱹ ᱫᱚ ᱢᱤᱫᱴᱮᱡ ᱩᱵ ᱨᱚᱦᱚᱲᱟᱜ ᱠᱟᱱᱟ᱾ ᱟᱨ ᱱᱤᱭᱟᱹ ᱫᱚ ᱢᱤᱫᱴᱮᱱ ᱯᱷᱞᱟᱠᱥ ᱠᱟᱱᱟ, ᱧᱮᱞ ᱫᱟᱲᱮᱭᱟᱜ ᱯᱮ, ᱯᱷᱞᱟᱠᱥ ᱠᱟᱱᱟ᱾ ᱟᱨ ᱱᱤᱭᱟᱹ ᱫᱚ ᱫᱟᱜ ᱠᱚ ᱞᱚᱞᱚ ᱛᱟᱦᱮᱱᱟ, ᱪᱟ ᱠᱚ ᱞᱚᱞᱚ ᱛᱟᱦᱮᱱᱟ᱾ ᱟᱨ ᱱᱤᱭᱟᱹ ᱫᱚ ᱧᱮᱞ ᱫᱟᱲᱮᱭᱟᱜ ᱠᱟᱱᱟ ᱯᱮ, ᱢᱤᱫᱴᱮᱱ ᱴᱤᱵᱷᱤ ᱠᱟᱱᱟ᱾ ᱟᱨ ᱱᱤᱭᱟᱹ ᱜᱮᱥ ᱪᱩᱞᱦᱟᱹ ᱯᱮ ᱧᱮᱞ ᱫᱟᱲᱮᱭᱟᱜ ᱠᱟᱱᱟ᱾ ᱚᱱᱠᱟ ᱯᱮᱭᱟ ᱢᱮᱱᱟᱜᱼᱟ, ᱯᱮᱭᱟ ᱯᱮ ᱡᱩᱞ ᱫᱟᱲᱮᱭᱟᱜᱼᱟ, ᱯᱮᱭᱟ ᱯᱮ ᱪᱚᱸᱫᱟ ᱫᱟᱲᱮᱭᱟᱜᱼᱟ ᱢᱤᱫ ᱫᱷᱟᱣ ᱨᱮ᱾ ᱪᱟ ᱢᱤᱫᱴᱮᱱ ᱨᱮ, ᱢᱤᱫᱴᱮᱱ ᱨᱮ ᱫᱟᱠᱟ, ᱢᱤᱫᱴᱮᱱ ᱨᱮ ᱩᱛᱩ᱾ ᱦᱮᱸ, ᱛᱚ ᱪᱮᱫᱠᱟ ᱧᱮᱞᱚᱜ ᱠᱟᱱᱟ, ᱧᱮᱞ ᱛᱟᱵᱚᱱ ᱯᱮ ᱱᱚᱝᱠᱟ ᱢᱚᱡᱽ ᱜᱮ ᱡᱷᱟᱠᱟᱥ ᱜᱮ ᱧᱮᱞᱚᱜ ᱠᱟᱱᱟ᱾ ᱟᱨ ᱱᱚᱰᱮ ᱢᱤᱫᱴᱮᱡ, ᱱᱚᱰᱮ ᱢᱤᱫᱴᱮᱡ, ᱱᱚᱰᱮ ᱢᱤᱫᱴᱮᱡ, ᱯᱮᱭᱟ᱾ ᱛᱚ ᱦᱮᱸ᱾ ᱢᱤᱫᱴᱮᱱ ᱨᱮ ᱥᱩᱠᱨᱤ ᱡᱤᱞ, ᱢᱤᱫᱴᱮᱱ ᱨᱮ ᱜᱷᱟᱹᱴᱤ᱾ ᱦᱮᱸ᱾ ᱵᱟᱝ, ᱠᱟᱹᱴᱤᱡ ᱠᱟᱹᱴᱤᱡ ᱟᱨ ᱠᱟᱹᱴᱤᱡ ᱠᱟᱹᱴᱤᱡ᱾ ᱟᱨ ᱱᱤᱭᱟᱹ ᱥᱟᱹᱨᱤ ᱨᱮᱜᱮ ᱯᱨᱟᱭᱤᱡᱽ ᱫᱚ ᱛᱟᱦᱮᱸ ᱠᱟᱱᱟ, ᱧᱮᱞ ᱫᱟᱲᱮᱭᱟᱜᱼᱟ ᱯᱮ ᱚᱱᱠᱟ᱾ ᱟᱨ ᱱᱤᱭᱟᱹ ᱫᱚᱧ ᱡᱩᱫᱟᱹ ᱠᱟᱫᱟ᱾ ᱟᱨ ᱱᱚᱜᱼᱚᱭ ᱯᱮ ᱧᱮᱞ ᱧᱟᱢ ᱮᱫᱟ, ᱱᱤᱭᱟᱹ ᱫᱚ ᱴᱤᱵᱷᱤ ᱠᱟᱱᱟ ᱢᱤᱫᱴᱮᱡ᱾ ᱟᱨ ᱱᱤᱭᱟᱹ ᱫᱚ ᱴᱤᱵᱷᱤ ᱠᱟᱱᱟ, ᱦᱚᱸᱜᱼᱚᱭ ᱱᱚᱝᱠᱟ ᱧᱮᱞ ᱫᱟᱲᱮᱭᱟᱜᱼᱟ ᱯᱮ, ᱦᱚᱸᱜᱼᱚ ᱱᱚᱝᱠᱟ ᱟᱯᱮ ᱧᱮᱞ ᱧᱟᱢ ᱮᱫᱟ, ᱱᱚᱜᱼᱚ ᱱᱚᱝᱠᱟ ᱴᱤᱵᱷᱤ ᱪᱟᱹᱞᱩ ᱠᱟᱛᱮ ᱦᱚᱸᱯᱮ ᱧᱮᱞ ᱠᱮᱫᱟ ᱞᱟᱦᱟᱨᱮ, ᱱᱚᱜᱼᱚ ᱱᱚᱝᱠᱟ᱾ ᱱᱤᱛᱚᱜ ᱫᱚᱧ ᱩᱫᱩᱜ ᱟᱯᱮᱭᱟ ᱢᱚᱡᱽ ᱛᱮ, ᱢᱚᱡᱽ ᱜᱮ ᱧᱮᱞᱚᱜ ᱠᱟᱱᱟ᱾ ᱱᱩᱭ ᱫᱚ ᱨᱟᱡᱩ ᱠᱟᱱᱟᱭ, ᱱᱩᱭ ᱜᱮ ᱢᱟᱹᱞᱤᱠ ᱮᱠᱫᱚᱢ᱾ ᱥᱟᱹᱨᱤ ᱫᱚ ᱚᱱᱠᱟ ᱠᱚ ᱞᱟᱲᱟᱣ ᱠᱟᱫᱟ, ᱚᱱᱠᱟ ᱧᱮᱞ ᱫᱟᱲᱮᱭᱟᱜ ᱠᱟᱱᱟ ᱯᱮ᱾ ᱱᱤᱭᱟᱹ ᱨᱮᱱᱟᱜ ᱥᱟᱹᱨᱤ ᱨᱮᱜᱮ ᱯᱨᱟᱭᱤᱡᱽ ᱫᱚ ᱧᱟᱢ ᱮᱱᱟ, ᱟᱨ ᱩᱱᱟᱹᱜ ᱜᱟᱱ ᱯᱨᱟᱭᱤᱡᱽ ᱧᱟᱢ ᱮᱱᱟ, ᱟᱨ ᱯᱮ ᱧᱮᱞ ᱠᱮᱫᱟ ᱡᱚᱛᱚ ᱜᱮ᱾ ᱱᱚᱜᱼᱚ ᱱᱚᱝᱠᱟ ᱴᱤᱯᱤᱱ ᱵᱚᱠᱥ᱾ ᱵᱟᱨᱭᱟ ᱨᱮ ᱫᱟᱠᱟ, ᱢᱤᱫᱴᱮᱱ ᱨᱮ ᱩᱛᱩ᱾ ᱦᱮᱸ᱾ ᱵᱟᱥ᱾ ᱢᱤᱫ ᱦᱚᱲᱟᱜ ᱫᱚ ᱯᱷᱟᱴᱟᱯᱷᱩᱴᱤ ᱦᱩᱭᱩᱜᱼᱟ᱾ ᱟᱨ ᱱᱤᱭᱟᱹ ᱫᱚ ᱪᱤᱠᱟ ᱠᱚ ᱨᱟᱲᱟᱭᱟ? ᱟᱨ ᱱᱤᱭᱟᱹ ᱠᱚ ᱥᱟᱱᱟᱢ ᱯᱨᱟᱭᱤᱡᱽ 7,500 ᱴᱟᱠᱟ ᱛᱮ ᱧᱟᱢ ᱮᱱᱟ᱾ ᱱᱚᱸᱰᱮ ᱢᱤᱫᱴᱮᱱ ᱴᱤᱵᱷᱤ, ᱱᱚᱸᱰᱮ ᱢᱤᱫᱴᱮᱱ ᱜᱮᱥ, ᱟᱨ ᱱᱚᱸᱰᱮ ᱢᱤᱫᱴᱮᱱ ᱴᱤᱯᱤᱱ ᱵᱚᱠᱥ, ᱱᱚᱸᱰᱮ ᱢᱤᱫᱴᱮᱱ ᱩᱵ ᱨᱚᱦᱚᱲᱟᱜ, ᱟᱨ ᱱᱚᱸᱰᱮ ᱢᱤᱫᱴᱮᱱ ᱯᱷᱞᱟᱠᱥ᱾ ᱟᱨ ᱚᱱᱟ ᱫᱚ ᱥᱴᱮᱱᱰ ᱠᱟᱱᱟ ᱴᱤᱵᱷᱤ ᱨᱮᱭᱟᱜ, ᱟᱨ ᱱᱩᱭ ᱜᱮ ᱧᱟᱢ ᱠᱟᱫ ᱛᱟᱵᱚᱱᱟᱭ᱾ ᱧᱮᱞ ᱠᱟᱱᱟ ᱯᱮ, ᱠᱷᱩᱥᱤ ᱨᱟᱹᱥᱠᱟᱹ ᱨᱮ ᱢᱮᱱᱟᱭᱟ᱾ ᱛᱚ ᱴᱷᱤᱠ ᱜᱮᱭᱟ, ᱛᱮᱦᱮᱧᱟᱜ ᱵᱞᱚᱜ ᱫᱚ ᱱᱚᱸᱰᱮ ᱠᱷᱚᱡ ᱜᱮ᱾ ᱵᱟᱭ ᱵᱟᱭ᱾